ᱦᱮᱞᱳ ᱜᱟᱭᱤᱥ, ᱥᱟᱱᱟᱢ ᱠᱚ ᱡᱚᱦᱟᱨ ᱡᱚᱦᱟᱨ᱾ ᱛᱮᱦᱮᱧ ᱵᱞᱚᱜ ᱵᱷᱤᱰᱤᱭᱳ ᱨᱮ ᱛᱮᱦᱮᱧ ᱫᱚ ᱵᱚᱱ ᱥᱴᱟᱨᱴ ᱠᱟᱱᱟ ᱵᱟᱫᱟᱢ ᱯᱟᱦᱟᱲ᱾ ᱦᱮᱡ ᱟᱠᱟᱱᱟᱞᱮ ᱠᱟᱹᱴᱤᱡ ᱵᱟᱫᱟᱢ ᱯᱟᱦᱟᱲ ᱥᱮᱱ᱾ ᱵᱷᱟᱸᱰᱟᱱ ᱚᱲᱟᱜ ᱞᱮ ᱦᱮᱡ ᱟᱠᱟᱱᱟ᱾ ᱛᱚ ᱨᱩᱢ ᱞᱮ ᱥᱴᱮ ᱟᱠᱟᱫᱼᱟ᱾ ᱢᱤᱫᱴᱮᱱ ᱨᱩᱢ ᱢᱮᱱᱟᱜᱼᱟ ᱱᱚᱣᱟ ᱵᱟᱫᱟᱢ ᱯᱟᱦᱟᱲ ᱥᱮᱱ ᱨᱮ᱾ ᱦᱮᱱᱟᱭᱟ ᱥᱟᱸᱜᱮᱱ, ᱚᱱᱛᱮ ᱨᱮ ᱞᱟᱞᱩ ᱵᱨᱟᱥᱚᱜ ᱠᱟᱱᱟᱭ᱾ ᱟᱨ ᱟᱞᱮᱭᱟᱜ ᱨᱩᱢ ᱱᱚᱛᱮ ᱨᱮ ᱢᱮᱱᱟᱜᱼᱟ ᱢᱤᱫᱴᱮᱱ᱾ बुला लीजिए, बुला लीजिए। ᱱᱚᱣᱟ ᱨᱩᱢ ᱴᱟᱜ ᱠᱚ ᱮᱢ ᱟᱠᱟᱫ ᱞᱮᱭᱟ ᱞᱮᱠᱤᱱ ᱱᱚᱛᱮ ᱨᱮᱞᱮ ᱡᱟᱹᱯᱤᱫ ᱞᱮᱫ ᱛᱟᱦᱮᱸᱫ᱾ ᱛᱚ ᱱᱟᱥᱛᱟ ᱦᱮᱡ ᱟᱠᱟᱱᱟ, ᱪᱟᱭ ᱠᱚ ᱟᱨ ᱱᱤᱛᱚᱜ ᱵᱚᱱ ᱧᱮᱞᱟ ᱵᱟᱦᱨᱮ ᱠᱷᱚᱱ ᱠᱟᱹᱴᱤᱡ ᱨᱩᱢ ᱴᱟᱜ᱾ ᱱᱚᱛᱮ ᱨᱮ ᱜᱟᱹᱰᱤ ᱢᱮᱱᱟᱜᱼᱟ ᱟᱨ ᱵᱟᱫ ᱵᱟᱹᱠᱤ ᱜᱟᱹᱰᱤ ᱠᱚᱫᱚ ᱡᱚᱛᱚ ᱦᱟᱸᱰᱮ ᱢᱮᱱᱟᱜᱼᱟ, ᱡᱟᱦᱟᱸ ᱚᱲᱟᱜ ᱞᱮ ᱦᱮᱡ ᱟᱠᱟᱱᱟ ᱯᱮᱲᱟ᱾ ᱱᱚᱝᱠᱟ ᱧᱮᱞᱚᱜ ᱠᱟᱱᱟ ᱨᱩᱢ ᱴᱟᱜ, ᱢᱟᱱᱮ ᱵᱷᱟᱲᱟ ᱚᱲᱟᱜ ᱴᱟᱜ ᱱᱚᱝᱠᱟ ᱜᱮ᱾ ᱚᱱᱟ ᱫᱚ ᱜᱮᱴ ᱠᱟᱱᱟ ᱟᱨ ᱱᱚᱣᱟ ᱫᱚ ᱨᱳᱰ ᱴᱟᱜ ᱠᱟᱱᱟ᱾ ᱱᱚᱛᱮ ᱠᱷᱚᱱ ᱥᱤᱫᱷᱟ ᱦᱟᱱᱛᱮ ᱪᱟᱞᱟᱣ ᱠᱟᱱᱟ, ᱵᱟᱫᱟᱢ ᱯᱟᱦᱟᱲ ᱥᱴᱮᱥᱚᱱ ᱢᱮᱱᱟᱜᱼᱟ ᱠᱟᱹᱴᱤᱡ ᱜᱟᱱ ᱞᱟᱦᱟᱨᱮ᱾ ᱚᱱᱟ ᱦᱳᱴᱮᱞ ᱞᱮ ᱥᱴᱮ ᱟᱠᱟᱫᱼᱟ᱾ ᱱᱚᱣᱟ ᱦᱳᱴᱮᱞ ᱨᱮᱱᱟᱜ ᱧᱩᱛᱩᱢ ᱛᱮ SBB ᱵᱟᱝᱞᱳ, ᱵᱟᱫᱟᱢ ᱯᱟᱦᱟᱲ᱾ ᱚᱱᱠᱟ ᱜᱮ ᱵᱮᱥ ᱜᱮ ᱦᱳᱴᱮᱞ ᱴᱟᱜ ᱫᱚ᱾ ᱛᱚ ᱪᱚᱞᱚ ᱛᱚᱵᱮ ᱧᱮᱞᱟᱵᱚᱱ, ᱵᱷᱟᱸᱰᱟᱱ ᱚᱲᱟᱜ ᱥᱮᱱ ᱵᱚᱱ ᱪᱟᱞᱟᱜᱼᱟ ᱱᱤᱛᱚᱜ ᱫᱚ, ᱟᱨ ᱵᱚᱱ ᱧᱮᱞ ᱱᱟᱜ ᱪᱮᱫ ᱞᱮᱠᱟ ᱵᱷᱤᱲ ᱠᱟᱱᱟ᱾ ᱪᱚᱞᱚ ᱛᱚᱵᱮ, ᱚᱠᱚᱭ ᱠᱚ ᱦᱮᱡ ᱟᱠᱟᱱᱟ ᱧᱮᱞᱟᱵᱚᱱ᱾ ᱪᱚᱞᱚ᱾ चाय और बिस्कुट, चनाचूर, पूरा चनाचूर है जी, किसमें खाएंगे? वो सोचा कि बोतल में लाया होगा, इसीलिए चखना का काम आ जाएगा। ᱦᱳᱭ, ᱴᱷᱤᱠ ᱜᱮᱭᱟ᱾ ᱱᱚᱛᱮ ᱨᱮ ᱢᱮᱱᱟᱜᱼᱟ ᱵᱮᱰ ᱵᱟᱨᱭᱟ ᱛᱟᱦᱮᱸ ᱞᱮᱱᱟ ᱟᱨ ᱱᱚᱰᱮ ᱵᱟᱨᱭᱟ ᱢᱮᱱᱟᱜᱼᱟ᱾ ᱵᱟᱞᱮ ᱥᱚᱵ ᱠᱟᱱ ᱛᱟᱦᱮᱸ, ᱚᱱᱟᱛᱮ ᱱᱚᱰᱮ ᱚᱛ ᱨᱮ ᱵᱟᱨᱭᱟ ᱞᱮ ᱟᱴᱮᱫ ᱞᱮᱫ ᱛᱟᱦᱮᱸᱫ᱾ ᱟᱨ ᱟᱞᱮ ᱢᱮᱱᱟᱜ ᱞᱮᱭᱟ ᱪᱷᱮ ᱡᱚᱱ᱾ ᱴᱷᱤᱠ ᱜᱮᱭᱟ, ᱨᱩᱢ ᱠᱚᱫᱚ ᱢᱚᱥᱛ ᱜᱮᱭᱟ᱾ ᱯᱷᱮᱱ ᱢᱮᱱᱟᱜᱼᱟ, ᱮᱥᱤ ᱠᱚᱫᱚ ᱵᱟᱹᱱᱩᱜᱼᱟ᱾ ᱱᱚᱰᱮ ᱥᱳᱯᱷᱟ ᱞᱮᱠᱟ ᱫᱩᱲᱩᱵ ᱛᱮᱱᱟᱜ ᱢᱮᱱᱟᱜᱼᱟ᱾ ᱦᱟᱸᱰᱮ ᱢᱤᱨᱚᱨ ᱢᱮᱱᱟᱜᱼᱟ᱾ ᱟᱨ ᱱᱚᱣᱟ ᱫᱚ ᱠᱟᱱᱟ ᱣᱟᱥᱨᱩᱢ᱾ ᱣᱟᱥᱨᱩᱢ ᱦᱚᱸ ᱴᱷᱤᱠ ᱜᱮᱭᱟ, ᱚᱱᱠᱟ ᱜᱮ ᱣᱟᱥᱨᱩᱢ ᱴᱟᱜ᱾ ᱱᱤᱛᱚᱜ ᱞᱮ ᱦᱮᱡ ᱮᱱᱟ ᱵᱷᱟᱸᱰᱟᱱ ᱚᱲᱟᱜ ᱥᱮᱱ, ᱦᱳᱴᱮᱞ ᱥᱮᱱ ᱠᱷᱚᱱ᱾ ᱛᱚ ᱧᱮᱞᱟᱵᱚᱱ ᱪᱚᱞᱚ ᱛᱚᱵᱮ ᱛᱤᱱᱟᱹᱜ ᱦᱚᱲ ᱠᱚ ᱦᱮᱡ ᱟᱠᱟᱱᱟ᱾ ᱱᱤᱛᱚᱜ ᱫᱚ ᱱᱟᱜ ᱟᱹᱣᱨᱤ ᱠᱚ ᱦᱤᱡᱩᱜᱼᱟ ᱱᱟᱜ, ᱦᱤᱡᱩᱜ ᱟᱠᱚ ᱱᱟᱜ ᱟᱹᱭᱩᱵ ᱟᱹᱭᱩᱵ᱾ ᱛᱚ ᱱᱚᱛᱮ ᱨᱮ ᱠᱷᱟᱹᱥᱤ ᱠᱚ ᱜᱮᱫ ᱪᱟᱞᱟᱜ ᱠᱟᱱᱟ, ᱛᱚ ᱟᱫᱚ ᱵᱟᱵᱚ ᱵᱷᱤᱰᱤᱭᱳᱭᱟ ᱱᱟᱜ᱾ ᱟᱨ ᱢᱟᱲᱟᱝ ᱥᱮᱱ ᱵᱚᱱ ᱧᱮᱞᱟ, ᱪᱚᱞᱚ ᱛᱚᱵᱮ ᱱᱟᱜ ᱯᱟᱱᱰᱟᱞ ᱠᱚ᱾ ᱥᱮᱴᱮᱨ ᱮᱱᱟᱞᱮ ᱱᱚᱛᱮ᱾ ᱯᱟᱱᱰᱟᱞ ᱠᱚᱠᱚ ᱵᱮᱱᱟᱣ ᱟᱠᱟᱫ, ᱱᱚᱣᱟ ᱠᱚᱫᱚ ᱱᱚᱣᱟ ᱵᱷᱚᱡᱽ ᱯᱟᱱᱰᱟᱞ ᱠᱚ ᱠᱟᱱᱟ᱾ ᱵᱷᱚᱡᱽ ᱯᱟᱱᱰᱟᱞ ᱵᱚᱱ ᱧᱮᱞ ᱠᱮᱜᱼᱟ, ᱟᱨ ᱚᱱᱟ ᱢᱟᱲᱟᱝ ᱥᱮᱱ ᱨᱮ ᱟᱨᱚ ᱢᱮᱱᱟᱜᱼᱟ ᱱᱟᱜ ᱦᱚᱲ ᱠᱚ ᱫᱩᱲᱩᱵ ᱵᱟᱠᱷᱨᱟ᱾ ᱛᱚ ᱧᱮᱞᱟᱵᱚᱱ ᱢᱟᱲᱟᱝ ᱥᱮᱱ ᱪᱟᱞᱟᱣ ᱠᱟᱛᱮ ᱪᱮᱫ ᱞᱮᱠᱟ ᱠᱚ ᱵᱮᱱᱟᱣ ᱟᱠᱟᱫᱟ᱾ ᱩᱱᱤ ᱥᱟᱸᱜᱮ ᱱᱚ ᱦᱮᱡ ᱮᱱᱟᱭ᱾ ᱚᱱᱛᱮ ᱨᱮ ᱢᱮᱱᱟᱭᱟ᱾ ᱟᱨ ᱚᱸᱰᱮ ᱫᱚ ᱱᱟᱦᱟᱜ ᱡᱟᱦᱟᱸᱭ ᱵᱚᱸᱜᱟ ᱛᱟᱞᱟ ᱟᱠᱟᱱᱟᱭ, ᱩᱱᱤᱭᱟᱜ ᱯᱷᱳᱴᱳ ᱠᱚᱠᱚ ᱫᱚᱦᱚᱭᱟ ᱟᱨ ᱟᱜᱚᱨᱵᱟᱹᱛᱤ ᱠᱚᱠᱚ ᱡᱮᱨᱮᱫᱟ᱾ ᱴᱷᱤᱠ ᱜᱮᱭᱟ, ᱟᱨ ᱱᱚᱛᱮ ᱯᱟᱨᱠᱤᱝ ᱢᱮᱱᱟᱜᱼᱟ᱾ ᱧᱮᱞᱮᱫ ᱵᱚᱱᱟ ᱛᱤᱨᱮ ᱵᱷᱚᱡᱽ ᱪᱟᱹᱞᱩᱜ ᱠᱟᱱᱟ, ᱡᱚᱢ ᱵᱟᱲᱟ ᱠᱟᱛᱮᱫ ᱱᱟᱦᱟᱜ ᱚᱲᱟᱜ ᱥᱮᱫ ᱵᱚ ᱪᱟᱞᱟᱜᱼᱟ᱾ ᱟᱨ ᱱᱤᱛᱚᱜ ᱫᱚᱞᱮ ᱪᱟᱞᱟᱜ ᱠᱟᱱᱟ ᱠᱟᱹᱴᱤᱡ ᱡᱮᱥᱤᱯᱩᱨ ᱥᱮᱱ᱾ ᱚᱸᱰᱮ ᱠᱚᱴᱮᱡ ᱦᱚᱲ ᱠᱚ ᱪᱟᱞᱟᱣ ᱞᱮᱱᱟ᱾ ᱡᱟᱦᱟᱸ ᱨᱩᱢ ᱨᱮᱞᱮ ᱛᱟᱦᱮᱸ ᱞᱮᱱᱟ, ᱚᱸᱰᱮ ᱫᱚ ᱪᱟᱨ ᱴᱷᱮᱱ ᱜᱮ ᱨᱩᱢ ᱛᱟᱦᱮᱸ ᱞᱮᱱᱟ, ᱛᱚ ᱵᱟᱞᱮ ᱥᱟᱵ ᱞᱮᱱᱟ᱾ ᱮᱱᱠᱷᱟᱱ ᱡᱮᱥᱤᱯᱩᱨ ᱨᱮ ᱢᱤᱫᱴᱟᱝ ᱦᱳᱴᱮᱞ ᱨᱮ ᱟᱨᱚ ᱠᱚᱫᱚ ᱠᱚ ᱥᱴᱮ ᱞᱮᱫᱼᱟ ᱠᱚ᱾ ᱛᱚ ᱱᱤᱛᱚᱜ ᱞᱮ ᱪᱟᱞᱟᱜ ᱠᱟᱱᱟ, ᱤᱧ ᱟᱨ ᱞᱟᱞᱩ ᱪᱟᱞᱟᱜ ᱠᱟᱱᱟᱞᱤᱧ ᱡᱟᱹᱥᱤᱯᱩᱨ᱾ ᱪᱚᱞᱚ ᱛᱚᱵᱮ ᱪᱟᱞᱟᱜ ᱟᱵᱚᱱ ᱡᱟᱹᱥᱤᱯᱩᱨ᱾ ᱟᱨ ᱱᱚᱣᱟ ᱫᱚ ᱠᱟᱱᱟ ᱵᱟᱫᱟᱢ ᱯᱟᱦᱟᱲ ᱨᱮᱱᱟᱜ ᱵᱩᱨᱩ ᱴᱟᱜ ᱢᱟᱲᱟᱝ ᱨᱮ ᱧᱮᱞᱚᱜ ᱠᱟᱱᱟ, ᱢᱚᱥᱛ ᱴᱟᱭᱤᱯ᱾ ᱱᱚᱛᱮ ᱦᱚᱸ ᱵᱩᱨᱩ ᱠᱚᱫᱚ ᱢᱮᱱᱟᱜ ᱜᱮᱭᱟ᱾ ᱪᱚᱞᱚ ᱛᱚᱵᱮ ᱧᱮᱞᱟᱵᱚᱱ ᱱᱤᱛᱚᱜ ᱡᱟᱹᱥᱤᱯᱩᱨ ᱵᱟᱡᱟᱨ ᱪᱮᱫ ᱞᱮᱠᱟᱱ ᱜᱮᱭᱟ᱾ ᱡᱟᱹᱥᱤᱯᱩᱨ ᱫᱚ ᱡᱷᱟᱹᱞ ᱜᱮᱭᱟ, ᱚᱸᱰᱮ ᱠᱷᱚᱱ ᱞᱟᱜᱽ ᱵᱷᱟᱜᱽ 13 ᱠᱤᱞᱳᱢᱤᱴᱟᱨ ᱜᱟᱱ, 13-15 ᱠᱤᱞᱳᱢᱤᱴᱟᱨ ᱜᱟᱱ ᱦᱩᱭᱩᱜ ᱠᱟᱱᱟ᱾ ᱟᱫᱚ ᱞᱮ ᱠᱟᱹᱴᱤᱡ ᱥᱩᱨ ᱜᱮᱭᱟ᱾ ᱛᱚ ᱪᱟᱞᱟᱜ ᱛᱟᱵᱚᱱ ᱠᱟᱹᱴᱤᱡ, ᱥᱟᱯᱷᱟᱨ ᱴᱟᱜ ᱫᱚ ᱞᱟᱢᱵᱟ ᱜᱮᱭᱟ᱾ ᱤᱱᱡᱚᱭ ᱟᱵᱚᱱ ᱠᱟᱹᱴᱤᱡ ᱚᱱᱛᱮᱱᱟᱜ ᱥᱟᱯᱷᱟᱨ᱾ ᱵᱮᱥ ᱜᱮᱭᱟ ᱨᱟᱥᱛᱟ ᱠᱚᱦᱚᱸ, ᱟᱹᱰᱤ ᱵᱮᱥ ᱧᱮᱞᱚᱜ ᱠᱟᱱᱟ ᱮᱠᱫᱚᱢ᱾ ᱫᱟᱨᱮ ᱠᱚ, ᱵᱩᱨᱩ ᱛᱟᱞᱟ ᱛᱟᱞᱟ ᱛᱮ ᱪᱟᱞᱟᱜ ᱠᱟᱱᱟ ᱜᱟᱹᱰᱤ᱾ ᱪᱚᱞᱚ ᱛᱚᱵᱮ ᱪᱟᱞᱟᱜ ᱟᱵᱚᱱ, ᱡᱟᱹᱥᱤᱯᱩᱨ ᱨᱮᱵᱚᱱ ᱧᱟᱯᱟᱢᱟ᱾ ᱥᱮᱴᱮᱨ ᱱᱟᱞᱮ ᱦᱳᱴᱮᱞ᱾ ᱢᱟᱲᱟᱝ ᱨᱮᱱᱟᱜ ᱦᱳᱴᱮᱞ ᱴᱟᱜ ᱠᱟᱱᱟ, ᱠᱟᱱᱟᱠ, ᱚᱱᱟ ᱦᱳᱴᱮᱞ ᱴᱟᱜ ᱠᱟᱱᱟ᱾ ᱛᱚ ᱪᱚᱞᱚ ᱛᱚᱵᱮ, ᱱᱤᱛᱚᱜ ᱟᱬᱜᱚ ᱠᱟᱛᱮ ᱵᱚᱱ ᱪᱟᱞᱟᱜᱼᱟ ᱟᱨ ᱨᱤᱥᱤᱵᱷ ᱠᱚᱣᱟ ᱵᱚᱱ᱾ ᱵᱟᱹᱞᱤᱧ ᱟᱬᱜᱚ ᱞᱮᱱᱟ, ᱚᱱᱟ ᱜᱟᱹᱰᱤ ᱴᱟᱜ ᱞᱤᱧ ᱵᱟᱹᱜᱤᱭᱟᱫ ᱛᱟᱦᱮᱱᱟ ᱥᱮᱞᱮᱨᱤᱭᱳ, ᱟᱨ ᱱᱚᱛᱮ ᱨᱮ ᱟᱞᱮᱭᱟᱜ ᱜᱟᱹᱰᱤ ᱠᱚ ᱢᱮᱱᱟᱜ ᱛᱟᱞᱮᱭᱟ᱾ ᱛᱚ ᱴᱷᱤᱠ ᱜᱮᱭᱟ, ᱟᱨᱦᱚᱸ ᱟᱹᱞᱤᱧ ᱫᱚᱞᱤᱧ ᱚᱰᱚᱝᱚᱜ ᱠᱟᱱᱟ᱾ ᱪᱟᱞᱟᱜ ᱟᱹᱞᱤᱧ ᱟᱨᱦᱚᱸ ᱵᱩᱨᱩᱰᱤ᱾ ᱱᱤᱛᱚᱜ ᱥᱮᱴᱮᱨ ᱮᱱᱟᱞᱤᱧ ᱡᱟᱦᱟᱸ ᱨᱮ ᱵᱷᱟᱸᱰᱟᱱ ᱚᱲᱟᱜ ᱦᱩᱭᱩᱜ ᱠᱟᱱᱟ, ᱚᱸᱰᱮᱞᱤᱧ ᱥᱮᱴᱮᱨ ᱮᱱᱟ᱾ ᱟᱨ ᱩᱱᱠᱩ ᱫᱚ ᱱᱟᱜ ᱠᱚ ᱦᱤᱡᱩᱜ ᱠᱟᱱᱟ ᱱᱟᱜ᱾ ᱟᱨ ᱱᱤᱛᱚᱜ ᱫᱚᱞᱮ ᱦᱮᱡ ᱟᱠᱟᱱᱟ ᱚᱧᱡᱚᱞᱤ ᱫᱤᱫᱤ ᱛᱟᱠᱚ ᱚᱲᱟᱜ ᱞᱮ ᱦᱮᱡ ᱟᱠᱟᱱᱟ᱾ ᱚᱧᱡᱚᱞᱤ ᱫᱤᱫᱤ ᱫᱚ ᱠᱟᱱᱟᱭ ᱦᱮᱢᱚᱱᱛ ᱥᱚᱨᱮᱱᱟᱜ ᱫᱤᱫᱤ᱾ ᱛᱚ ᱩᱱᱠᱩ ᱚᱲᱟᱜ ᱫᱚ ᱠᱟᱱᱟ ᱚᱱᱠᱟ ᱠᱷᱟᱯᱨᱟ ᱚᱲᱟᱜ ᱠᱟᱱᱟ᱾ ᱟᱫᱚ ᱱᱚᱰᱮ ᱫᱚ ᱵᱟᱠᱚ ᱛᱟᱦᱮᱸ ᱵᱟᱲᱟᱜᱼᱟ ᱚᱱᱠᱟ᱾ ᱟᱨ ᱱᱚᱰᱮ ᱟᱞᱮ ᱜᱟᱹᱰᱤ ᱠᱚ ᱱᱚᱛᱮ ᱨᱮ ᱯᱟᱨᱠ ᱢᱮᱱᱟᱜᱼᱟ᱾ ᱟᱨ ᱚᱱᱟ ᱫᱚ ᱠᱟᱱᱟ CM ᱟᱵᱟᱥ ᱨᱮᱱᱟᱜ ᱜᱟᱹᱰᱤ ᱠᱚ᱾ ᱚᱱᱠᱟ ᱜᱮ ᱚᱲᱟᱜ ᱛᱟᱠᱚ᱾ ᱢᱚᱥᱛ ᱴᱟᱭᱤᱯ ᱚᱱᱟ ᱠᱚᱨᱮ ᱩᱞ ᱫᱟᱨᱮ ᱠᱚ ᱢᱮᱱᱟᱜᱼᱟ, ᱱᱚᱛᱮ ᱢᱮᱱᱟᱜᱼᱟ ᱡᱚᱡᱚ ᱫᱟᱨᱮ ᱠᱚ, ᱚᱱᱟ ᱠᱚᱨᱮ ᱢᱮᱱᱟᱜ ᱠᱚᱣᱟ ᱯᱩᱞᱤᱥ ᱠᱚ᱾ ᱱᱚᱝᱠᱟ ᱜᱮᱭᱟ ᱚᱧᱡᱚᱞᱤ ᱫᱤᱫᱤ ᱛᱟᱠᱚ ᱚᱲᱟᱜ᱾ ᱱᱟᱯᱟᱭ ᱜᱮᱭᱟ᱾ ᱛᱚ ᱵᱟᱣᱩᱱᱰᱟᱨᱤ ᱠᱚ ᱢᱮᱱᱟᱜᱼᱟ, ᱚᱱᱟ ᱵᱟᱜᱟᱞ ᱠᱚᱨᱮ ᱠᱷᱮᱛ ᱠᱚ ᱢᱮᱱᱟᱜᱼᱟ᱾ ᱴᱷᱤᱠ ᱜᱮᱭᱟ, ᱛᱚ ᱡᱟᱦᱟᱸᱭ ᱠᱚ ᱡᱩᱫᱤ ᱵᱟᱯᱮ ᱧᱮᱞ ᱟᱠᱟᱫ ᱠᱷᱟᱱ, ᱧᱮᱞ ᱛᱟᱵᱚᱱ ᱯᱮ᱾ ᱱᱚᱣᱟ ᱫᱚ ᱠᱟᱱᱟ ᱟᱵᱚ CM ᱟᱡ ᱫᱤᱫᱤ ᱚᱲᱟᱜ, ᱚᱧᱡᱚᱞᱤ ᱫᱤ᱾ ᱴᱷᱤᱠ ᱜᱮᱭᱟ, ᱛᱚᱵᱮ ᱱᱚᱝᱠᱟ ᱵᱷᱤᱰᱤᱭᱳ ᱛᱟᱦᱮᱸ ᱞᱮᱱᱟ ᱱᱚᱰᱮᱱᱟᱜ ᱫᱚ᱾ ᱟᱨ ᱩᱥᱠᱮ ᱵᱟᱫ ᱚᱠᱟ ᱵᱚ ᱪᱟᱞᱟᱜ ᱠᱟᱱᱟ, ᱧᱮᱞᱮᱫ ᱵᱷᱚᱡᱽ ᱥᱴᱟᱨᱴ ᱮᱱᱟ, ᱛᱚ ᱵᱚᱞᱚ ᱟᱠᱟᱱᱟᱞᱮ᱾ ᱫᱩᱲᱩᱵ ᱟᱠᱟᱱᱟᱞᱮ ᱱᱚᱛᱮ ᱨᱮ, ᱟᱞᱮ ᱱᱤᱡ ᱯᱩᱞᱤᱥ ᱵᱟᱞᱟ ᱠᱟᱱᱟ ᱱᱚᱛᱮ᱾ ᱱᱚᱛᱮ ᱨᱮ ᱞᱤᱧ ᱫᱩᱲᱩᱵ ᱟᱠᱟᱱᱟ ᱟᱨ ᱵᱟᱫ ᱵᱟᱹᱠᱤ ᱚᱱᱛᱮ ᱨᱮ ᱢᱮᱱᱟᱜ ᱠᱚᱣᱟ᱾ ᱵᱷᱤᱲ ᱜᱮᱭᱟ ᱯᱩᱨᱟᱹ, ᱯᱩᱨᱟᱹ ᱯᱟᱝᱠᱷᱟ ᱪᱟᱹᱞᱩ ᱢᱮᱱᱟᱜᱼᱟ᱾ ᱪᱮᱫ ᱪᱮᱫ ᱠᱚᱠᱚ ᱟᱹᱜᱩᱭᱮᱫᱟ ᱧᱮᱞᱮᱫᱼᱟ ᱵᱚᱱ ᱱᱟᱦᱟᱜ᱾ ᱪᱚᱞᱚ, ᱴᱮᱵᱚᱞ ᱛᱟᱞᱮ ᱥᱟᱡᱟᱣᱮᱱᱟ᱾ ᱢᱚᱴᱚᱱ, ᱫᱟᱠᱟ, ᱥᱚᱵᱽᱡᱤ ᱟᱨ ᱯᱟᱯᱚᱲ᱾ ᱛᱚ ᱡᱚᱛᱚ ᱦᱚᱲᱟᱜ ᱦᱮᱡ ᱮᱱᱟ᱾ ᱪᱚᱞᱚ ᱛᱚᱵᱮ ᱡᱚᱢ ᱟᱵᱚᱱ ᱱᱤᱛᱚᱜ ᱫᱚ᱾ ᱴᱷᱤᱠ ᱜᱮᱭᱟ ᱛᱚᱵᱮ, ᱱᱤᱛᱚᱜ ᱫᱚ ᱡᱚᱢ ᱠᱚᱫᱚ ᱦᱩᱭᱱᱟ᱾ ᱱᱤᱛᱚᱜ ᱫᱚ ᱚᱲᱟᱜ ᱥᱮᱱ ᱵᱚᱱ ᱪᱟᱞᱟᱜᱼᱟ᱾ ᱧᱟᱯᱟᱢ ᱱᱮᱠᱥᱴ ᱵᱷᱤᱰᱤᱭᱳ ᱨᱮ᱾ ᱢᱮᱱᱠᱷᱟᱱ ᱥᱟᱱᱟᱢ ᱠᱚ ᱡᱚᱦᱟᱨ ᱜᱮ᱾